ᱟᱨ ᱡᱟᱦᱟᱸᱭ ᱢᱮᱱᱟᱜ ᱠᱚᱣᱟ ᱥᱮ ᱡᱩᱣᱟᱹᱱ ᱠᱩᱲᱤ ᱠᱚ ᱫᱟᱹᱲ ᱦᱮᱯᱨᱟᱣ ᱞᱟᱹᱜᱤᱫ, ᱢᱟ ᱟᱹᱰᱤ ᱵᱟᱝ ᱵᱤᱞᱚᱢ ᱠᱟᱛᱮ ᱱᱚᱰᱮ ᱯᱮ ᱥᱚᱦᱚᱨ ᱥᱮᱴᱮᱨᱚᱜ ᱛᱟᱵᱚᱱᱟ᱾ ᱛᱚᱵᱮ ᱥᱚᱢᱚᱭ ᱵᱟᱹᱱᱩᱜᱼᱟ, ᱚᱱᱟ ᱤᱭᱟᱹᱛᱮ ᱱᱩᱠᱩ ᱵᱷᱤᱛᱨᱤ ᱨᱮᱜᱮ ᱟᱵᱚ ᱡᱩᱣᱟᱹᱱ ᱠᱩᱲᱤ ᱠᱚᱣᱟᱜ ᱫᱟᱹᱲ ᱦᱮᱯᱨᱟᱣ ᱵᱚᱱ ᱧᱮᱞ ᱛᱟᱠᱚᱣᱟ᱾ ᱠᱟᱴᱟ ᱞᱟᱦᱟᱭ ᱛᱟᱵᱚᱱ ᱯᱮ ᱡᱚᱛᱚ ᱠᱚ᱾ ᱡᱚᱛᱚ ᱦᱚᱲ ᱢᱤᱫ ᱠᱟᱴᱟ ᱞᱟᱦᱟᱭ ᱛᱟᱵᱚᱱ ᱯᱮ᱾ ᱯᱚᱡᱤᱥᱚᱱ ᱯᱮ ᱦᱤᱡᱩᱜ ᱯᱮ, ᱯᱚᱡᱤᱥᱚᱱ᱾ ᱟᱨ ᱚᱠᱟᱴᱟᱜ ᱵᱟᱣᱩᱱᱰᱟᱨᱤ ᱥᱮ ᱵᱟᱣᱩᱱᱰᱟᱨᱤ ᱫᱚᱦᱚ ᱠᱟᱱᱟ, ᱪᱮᱭᱟᱨ ᱢᱮᱱᱟᱜᱼᱟ, ᱪᱮᱭᱟᱨ ᱠᱷᱚᱱ ᱵᱟᱨᱦᱮ ᱛᱮᱜᱮ ᱫᱟᱹᱲ ᱦᱩᱭᱩᱜᱼᱟ᱾ ᱪᱮᱭᱟᱨ ᱠᱷᱚᱱ ᱵᱷᱤᱛᱤᱨ ᱛᱮ ᱫᱟᱹᱲ ᱞᱮᱠᱷᱟᱱ ᱫᱚ ᱨᱚᱝ ᱦᱩᱭᱩᱜᱼᱟ, ᱩᱱᱤ ᱫᱚ ᱠᱮᱱᱥᱮᱞ ᱮᱱᱟ᱾ ᱛᱚᱵᱮ ᱥᱟᱱᱟᱢ ᱱᱤᱛᱚᱜ ᱵᱚᱱ ᱥᱮᱞᱮᱫ ᱟᱠᱟᱱ ᱡᱚᱛᱚ ᱡᱩᱣᱟᱹᱱ ᱠᱩᱲᱤ ᱠᱚᱧ ᱵᱟᱲᱟᱭ ᱦᱚᱪᱚ ᱠᱮᱫ ᱵᱚᱱᱟ, ᱱᱚᱣᱟ ᱨᱮ ᱵᱟᱨ ᱨᱟᱣᱩᱱᱰ ᱜᱮ ᱦᱩᱭᱩᱜᱼᱟ᱾ ᱵᱟᱨ ᱨᱟᱣᱩᱱᱰ ᱨᱮ ᱚᱠᱚᱭ ᱠᱤᱱ ᱯᱷᱟᱥᱴ ᱥᱮᱠᱮᱱᱰ ᱠᱤᱱ ᱦᱩᱭᱩᱜ ᱠᱟᱱᱟ, ᱩᱱᱠᱤᱱ ᱜᱮ ᱥᱮᱞᱮᱫᱚᱜᱼᱟ ᱠᱤᱱ, ᱥᱮᱠᱮᱱᱰ ᱥᱤᱞᱮᱠᱴ ᱧᱟᱢᱚᱜᱼᱟ᱾ ᱛᱚᱵᱮ ᱱᱤᱛᱚᱜ ᱧᱩᱛᱩᱢ ᱤᱧ ᱚᱞ ᱞᱟᱜᱟᱣ ᱛᱟᱵᱚᱱᱟ᱾ ᱥᱚᱨᱤ, ᱫᱚ ᱵᱟᱝ, ᱨᱟᱱᱤᱝ ᱞᱟᱹᱜᱤᱫ ᱛᱮ᱾ ᱛᱚᱵᱮᱧ ᱥᱩᱨᱩᱭᱮᱫ ᱛᱟᱵᱚᱱᱟ᱾ ᱮᱠ, ᱫᱩᱭ, ᱛᱤᱱ᱾ ᱦᱟᱸᱰᱮ ᱜᱮᱧ ᱵᱩᱡᱷᱟᱹᱣ ᱠᱟᱜ ᱛᱟᱦᱮᱱ ᱭᱟ᱾ ᱞᱟᱦᱟᱭ ᱜᱮ ᱞᱟᱦᱟᱭ᱾ ᱧᱮᱞ ᱠᱚ ᱛᱟᱵᱚᱱ ᱯᱮ, ᱟᱵᱚ ᱥᱟᱢᱟᱝ ᱨᱮ ᱡᱩᱣᱟᱹᱱ ᱠᱩᱲᱤ ᱠᱚ ᱛᱤᱱᱟᱹᱜ ᱨᱟᱹᱥᱠᱟᱹ ᱠᱚ ᱫᱟᱹᱲ ᱫᱟ ᱟᱨ ᱵᱟᱫ ᱵᱟᱹᱠᱤ ᱫᱚᱵᱚᱱ ᱠᱚᱭᱚᱜ ᱠᱟᱫᱟ᱾ ᱟᱫᱚ ᱨᱟᱹᱥᱠᱟᱹ ᱵᱟᱵᱚᱱ ᱵᱩᱡᱷᱟᱹᱣ ᱫᱟ ᱥᱮ ᱪᱮᱫ? ᱟᱵᱚᱣᱟᱜ ᱫᱚ ᱨᱟᱹᱥᱠᱟᱹ ᱵᱟᱹᱱᱩᱜᱼᱟ᱾ ᱱᱚᱣᱟ ᱨᱮᱜᱮ ᱯᱷᱟᱥᱴ ᱥᱮᱠᱮᱱᱰ ᱠᱤᱱ ᱥᱮᱞᱮᱫ ᱠᱚᱜᱼᱟ᱾ ᱢᱟ ᱚᱱᱟᱛᱮ ᱠᱩᱨᱩᱢᱩᱴᱩ ᱛᱟᱵᱚᱱ ᱯᱮ, ᱠᱩᱨᱩᱢᱩᱴᱩ ᱜᱮ ᱛᱟᱦᱮᱱ ᱯᱮ᱾ ᱦᱮᱸ? ᱠᱩᱨᱩᱢᱩᱴᱩ ᱜᱮ ᱛᱟᱦᱮᱱ ᱯᱮ᱾ ᱠᱩᱨᱩᱢᱩᱴᱩ ᱜᱮ᱾ ᱱᱚᱛᱮ ᱦᱤᱡᱩᱜ ᱢᱮ, ᱱᱚᱛᱮ ᱦᱤᱡᱩᱜ ᱢᱮ᱾ ᱱᱚᱛᱮ ᱦᱤᱡᱩᱜ ᱢᱮ᱾